ᱜᱩᱰ ᱢᱚᱨᱱᱤᱝ ᱥᱴᱩᱰᱮᱱᱴ ᱠᱚ᱾ ᱱᱤᱛᱚᱜ ᱫᱚᱵᱚᱱ ᱧᱮᱞᱟ ᱡᱮ ᱫᱚᱨᱭᱟ ᱦᱮᱞᱠᱟᱣ ᱥᱟᱧᱪᱟᱣ ᱠᱟᱹᱢᱤᱛᱮ ᱛᱮᱭᱟᱨᱚᱜ ᱠᱟᱱ ᱚᱛ ᱢᱩᱴᱷᱟᱹᱱ ᱠᱚ᱾ ᱫᱚ ᱠᱩᱠᱞᱤ ᱫᱚ ᱦᱚᱭᱛᱳ ᱪᱤᱛᱟᱹᱨᱟᱱ ᱛᱮᱦᱚᱸ ᱠᱚ ᱢᱮᱱ ᱫᱟᱲᱮᱭᱟᱜᱼᱟ ᱥᱮ ᱵᱮᱼᱪᱤᱛᱟᱹᱨᱟᱱ ᱛᱮᱦᱚᱸ ᱠᱚ ᱢᱮᱱ ᱫᱟᱲᱮᱭᱟᱜᱼᱟ᱾ ᱛᱟᱦᱞᱮ ᱫᱚᱨᱭᱟ ᱦᱮᱞᱠᱟᱣ ᱥᱟᱧᱪᱟᱣ ᱠᱟᱹᱢᱤᱛᱮ ᱡᱟᱦᱟᱸ ᱢᱩᱠᱷᱤᱭᱟᱹᱣᱟᱱ ᱚᱛ ᱢᱩᱴᱷᱟᱹᱱ ᱠᱚ ᱛᱮᱭᱟᱨᱚᱜ ᱠᱟᱱᱟ, ᱚᱱᱟ ᱠᱚᱫᱚ ᱱᱤᱛᱚᱜ ᱵᱚᱱ ᱜᱟᱞᱚᱪᱟ᱾ ᱛᱟᱦᱞᱮ ᱯᱟᱹᱦᱤᱞ ᱦᱟᱹᱴᱤᱧ ᱨᱮᱫᱚ ᱵᱚᱱ ᱦᱟᱹᱴᱤᱧ ᱫᱟ ᱥᱮ ᱦᱟᱹᱴᱤᱧ ᱨᱮᱵᱚᱱ ᱮᱢ ᱫᱟ, ᱡᱟᱦᱟᱸ ᱫᱚ ᱦᱩᱭᱩᱜ ᱠᱟᱱᱟ ᱵᱮ, ᱤᱝᱨᱮᱡᱤ ᱫᱚᱠᱚ ᱢᱮᱛᱟᱜ ᱠᱟᱱᱟ ᱵᱮ, ᱟᱵᱚ ᱫᱚᱵᱚᱱ ᱢᱮᱛᱟᱜ ᱠᱟᱱᱟ ᱡᱚᱜᱚ ᱫᱚᱨᱭᱟ᱾ ᱛᱟᱦᱞᱮ ᱱᱤᱭᱟᱹ ᱵᱮ ᱥᱮ ᱡᱚᱜᱚ ᱫᱚᱨᱭᱟ ᱫᱚ ᱚᱠᱟᱴᱟᱜ ᱠᱚ ᱢᱮᱛᱟᱜ ᱠᱟᱱᱟ? ᱯᱮ ᱱᱟᱠᱷᱟ ᱛᱮ ᱮᱥᱮᱫ ᱫᱚᱨᱭᱟ ᱜᱮ ᱡᱚᱜᱚ ᱫᱚᱨᱭᱟ ᱠᱚ ᱢᱮᱛᱟᱜᱼᱟ᱾ ᱟᱭᱢᱟ ᱚᱠᱛᱮ ᱧᱮᱞᱚᱜᱚᱜᱼᱟ ᱡᱮ ᱱᱟᱥᱮ ᱜᱷᱩᱴᱩ ᱴᱚᱴᱷᱟ ᱫᱚᱨᱭᱟ ᱦᱚᱸ ᱡᱚᱜᱚ ᱫᱚᱨᱭᱟ ᱠᱚ ᱢᱮᱛᱟᱜᱼᱟ᱾ ᱡᱚᱜᱚ ᱫᱚᱨᱭᱟ ᱫᱚ ᱡᱟᱦᱟᱸ ᱞᱮᱠᱟᱱ ᱦᱟᱥᱟ ᱠᱚᱛᱮ ᱥᱮ ᱚᱛ ᱢᱩᱴᱷᱟᱹᱱ ᱠᱚᱛᱮ ᱛᱮᱭᱟᱨᱚᱜᱼᱟ, ᱚᱱᱟ ᱠᱚᱫᱚ ᱯᱞᱮᱴ ᱴᱮᱠᱴᱚᱱᱤᱠ ᱛᱷᱤᱭᱳᱨᱤ ᱦᱚᱸ ᱦᱩᱭ ᱫᱟᱲᱮᱭᱟᱜᱼᱟ, ᱫᱚᱨᱭᱟ ᱦᱮᱞᱠᱟᱣ ᱦᱮᱲ ᱠᱟᱹᱢᱤ ᱠᱟᱠᱷᱟᱱᱟᱜ ᱛᱮᱦᱚᱸ ᱦᱩᱭ ᱫᱟᱲᱮᱭᱟᱜᱼᱟ, ᱥᱮ ᱫᱚᱨᱭᱟ ᱦᱮᱞᱠᱟᱣ ᱥᱟᱧᱪᱟᱣ ᱠᱟᱹᱢᱤ ᱛᱮᱦᱚᱸ ᱦᱩᱭ ᱫᱟᱲᱮᱭᱟᱜᱼᱟ᱾ ᱫᱚᱥᱟᱨᱟᱜ ᱦᱟᱹᱴᱤᱧ ᱫᱚᱵᱚᱱ ᱧᱮᱞᱟ ᱵᱟᱸᱫᱷ᱾ ᱵᱟᱸᱫᱷ ᱫᱚ ᱱᱚᱝᱠᱟ ᱵᱚᱱ ᱢᱮᱛᱟᱜ ᱠᱟᱱᱟ ᱡᱮ ᱫᱚᱨᱭᱟ ᱥᱚᱝᱜᱷᱟ ᱥᱮ ᱫᱚᱨᱭᱟ ᱟᱲᱮ, ᱡᱟᱦᱟᱸ ᱫᱚ ᱵᱮᱜᱟᱹᱦᱤᱨ ᱫᱚᱨᱭᱟ ᱟᱲᱮ, ᱡᱟᱦᱟᱸ ᱫᱚ ᱫᱟᱜ ᱦᱮᱞᱠᱟᱣ ᱛᱮ ᱢᱩᱴᱠᱩᱨᱤ, ᱫᱷᱤᱨᱤ, ᱵᱟᱹᱞᱤ, ᱦᱚᱸᱜᱼᱚ ᱱᱚᱝᱠᱟᱱ ᱠᱚ ᱡᱩᱲᱩᱱ ᱠᱚ ᱡᱟᱣᱨᱟ ᱠᱟᱛᱮ ᱱᱟᱱᱦᱟ ᱜᱮ, ᱡᱮᱴᱟ ᱪᱮᱫ ᱵᱚᱱ ᱢᱮᱱᱟ, ᱵᱟᱹᱞᱤ ᱵᱟᱠᱨᱟ ᱥᱮ ᱚᱱᱠᱟᱱ ᱵᱟᱠᱨᱟ ᱞᱮᱠᱟᱱᱟᱜ ᱴᱚᱴᱷᱟ ᱛᱮᱭᱟᱨᱚᱜᱼᱟ᱾ ᱟᱫᱚ ᱚᱱᱟ ᱫᱚ ᱟᱵᱚ ᱫᱚ ᱵᱤᱥᱮᱥ ᱠᱟᱭ ᱢᱮᱱ ᱜᱟᱱᱚᱜ ᱞᱮᱠᱟ ᱥᱮ ᱧᱮᱞᱟᱵᱚᱱ ᱪᱮᱫ ᱞᱮᱠᱟ ᱡᱮ ᱢᱤᱫᱴᱮᱱ ᱵᱟᱸᱫᱷ ᱛᱮᱭᱟᱨ ᱠᱟᱱ ᱞᱮᱠᱟ ᱧᱮᱞᱚᱜ ᱠᱟᱱᱟ᱾ ᱟᱫᱚ ᱚᱱᱟᱜᱮ ᱵᱟᱸᱫᱷ ᱫᱚᱠᱚ ᱢᱮᱛᱟᱜᱼᱟ᱾ ᱟᱫᱚ ᱱᱤᱭᱟᱹ ᱵᱟᱸᱫᱷ ᱨᱮᱱᱟᱜ ᱟᱭᱢᱟ ᱦᱟᱹᱴᱤᱧ ᱠᱚ ᱢᱮᱱᱟᱜ ᱟᱠᱟᱫᱟ᱾ ᱛᱟᱦᱞᱮ ᱱᱤᱭᱟᱹ ᱫᱚ ᱦᱩᱭᱱᱟ ᱦᱟᱹᱴᱤᱧ, ᱚᱱᱟ ᱨᱮᱱᱟᱜ ᱦᱩᱭᱩᱜ ᱠᱟᱱᱟ ᱱᱤᱭᱟᱹ ᱫᱚ ᱡᱚᱜᱚ ᱦᱟᱹᱴᱤᱧ᱾ ᱛᱟᱦᱞᱮ ᱯᱟᱹᱦᱤᱞ ᱦᱟᱹᱴᱤᱧ ᱫᱚ ᱦᱩᱭᱩᱜ ᱠᱟᱱᱟ ᱡᱮ ᱴᱮᱢᱵᱮᱡ ᱵᱟᱸᱫᱷ, ᱡᱟᱦᱟᱸ ᱫᱚ ᱚᱯᱥᱚᱨ ᱵᱟᱨ ᱠᱚ ᱢᱮᱛᱟᱜᱼᱟ᱾ ᱴᱮᱢᱵᱮᱡ ᱵᱟᱸᱫᱷ ᱫᱚ ᱥᱮ ᱚᱯᱥᱚᱨ ᱵᱟᱨ ᱫᱚ ᱦᱩᱭᱩᱜ ᱠᱟᱱᱟ ᱡᱟᱦᱟᱸ ᱵᱟᱸᱫᱷ ᱥᱚᱝᱜᱷᱟ ᱥᱮ ᱥᱚᱝᱜᱷᱟ ᱥᱩᱡᱷᱤ ᱛᱮ ᱥᱮ ᱯᱟᱱᱛᱮ ᱛᱮ ᱛᱮᱭᱟᱨᱚᱜᱼᱟ, ᱚᱱᱠᱟᱱ ᱵᱟᱸᱫᱷ ᱫᱚ ᱪᱤᱠᱟᱹᱜ ᱠᱟᱱᱟ, ᱥᱮ ᱚᱱᱠᱟᱱᱟᱜ ᱵᱟᱸᱫᱷ ᱜᱮ ᱜᱷᱩᱴᱩ ᱥᱟᱶ ᱪᱮᱠᱟ ᱡᱚᱯᱲᱟᱣ ᱫᱚ ᱵᱟᱝ ᱛᱟᱦᱮᱱᱟ᱾ ᱚᱱᱟ ᱜᱮᱠᱚ ᱢᱮᱛᱟᱜ ᱠᱟᱱᱟ ᱚᱯᱥᱚᱨ ᱵᱟᱨ ᱥᱮ ᱪᱮᱫ ᱵᱚᱱ ᱢᱮᱛᱟᱜ ᱠᱟᱱᱟ, ᱴᱮᱢᱵᱮᱡ ᱵᱟᱸᱫᱷ᱾ ᱫᱚᱥᱟᱨᱟᱜ ᱫᱚ ᱦᱩᱭᱩᱜ ᱠᱟᱱᱟ ᱪᱮᱫ? ᱫᱚᱥᱟᱨᱟᱜ ᱫᱚᱵᱚᱱ ᱢᱮᱱᱫᱟ ᱴᱟᱹᱦᱤᱡ ᱫᱟᱜ ᱜᱷᱟᱴ᱾ ᱛᱟᱦᱞᱮ ᱴᱟᱹᱦᱤᱡ ᱫᱟᱜ ᱜᱷᱟᱴ ᱫᱚ ᱚᱠᱟ ᱞᱮᱠᱟᱱᱟᱜ ᱠᱟᱱᱟ? ᱚᱱᱮ ᱥᱚᱝᱜᱷᱟ ᱠᱷᱚᱱ ᱱᱟᱥᱮ ᱥᱟᱺᱜᱤᱧ ᱡᱟᱦᱟᱸ ᱫᱚ ᱴᱮᱢᱵᱮᱡ ᱥᱨᱳᱛ ᱛᱟᱞᱟᱛᱮ ᱵᱚᱦᱮᱞ ᱦᱮᱡ ᱵᱟᱹᱞᱤ ᱯᱟᱹᱞᱤ ᱥᱮ ᱜᱤᱛᱤᱞ ᱠᱚ ᱵᱟᱸᱫᱷ ᱦᱮᱡ ᱠᱟᱛᱮ ᱚᱸᱰᱮ ᱡᱟᱣᱨᱟ ᱠᱟᱛᱮ ᱪᱤᱠᱟᱹᱜ ᱠᱟᱱᱟ, ᱵᱟᱸᱫᱷ ᱞᱮᱠᱟ ᱛᱮᱭᱟᱨᱚᱜ ᱠᱟᱱᱟ᱾ ᱚᱱᱟ ᱠᱚ ᱢᱮᱛᱟᱜ ᱠᱟᱱᱟ ᱞᱚᱝᱥᱚᱨ ᱵᱟᱨ, ᱥᱮ ᱪᱮᱫ ᱵᱚᱱ ᱢᱮᱛᱟᱫᱟ, ᱴᱟᱹᱦᱤᱡ ᱫᱟᱜ ᱜᱷᱟᱴ ᱠᱚ ᱢᱮᱛᱟᱜ ᱠᱟᱱᱟ᱾ ᱛᱮᱥᱟᱨᱟᱜ ᱫᱚ ᱪᱮᱫ ᱦᱩᱭᱩᱜ ᱠᱟᱱ ᱛᱟᱵᱚᱱᱟ? ᱵᱮᱨᱤᱭᱟᱨ ᱵᱤᱪ ᱥᱮ ᱵᱮᱨᱤᱭᱟᱨ ᱰᱷᱤᱯ᱾ ᱛᱟᱦᱞᱮ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱡᱚᱠᱷᱚᱱ ᱚᱱᱟ ᱚᱯᱥᱚᱨ ᱵᱟᱨ ᱥᱮ ᱴᱮᱢᱵᱮᱡ ᱵᱟᱸᱫᱷ ᱮᱥᱮᱫ ᱛᱮ ᱫᱚᱨᱭᱟ ᱪᱮᱛᱟᱱ ᱴᱷᱟᱶ ᱞᱮᱠᱟᱛᱮ, ᱢᱟᱱᱮ ᱛᱟᱦᱮᱸ ᱩᱛᱟᱹᱨ ᱞᱮᱠᱟᱛᱮ ᱥᱮ ᱛᱟᱦᱮᱸ ᱩᱛᱟᱹᱨᱚᱜᱼᱟ, ᱛᱚᱠᱷᱚᱱ ᱚᱱᱟ ᱫᱚ ᱵᱮᱨᱤᱭᱟᱨ ᱵᱤᱪ ᱠᱚ ᱢᱮᱛᱟᱜᱼᱟ᱾ ᱛᱟᱨᱯᱚᱨᱮ ᱫᱚ ᱦᱩᱭᱩᱜ ᱠᱟᱱᱟ ᱪᱮᱫ? ᱯᱩᱱᱟᱜ ᱫᱚ ᱦᱩᱭᱩᱜ ᱠᱟᱱᱟ ᱥᱯᱤᱴ᱾ ᱥᱯᱤᱴ ᱫᱚ ᱚᱠᱟᱴᱟᱜ ᱠᱚ ᱢᱮᱛᱟᱜ ᱠᱟᱱᱟ? ᱡᱚᱠᱷᱚᱱ ᱵᱟᱸᱫᱷ ᱨᱮᱱᱟᱜ ᱢᱤᱫ ᱱᱟᱠᱷᱟ ᱜᱷᱩᱴᱩ ᱥᱮᱫ ᱡᱚᱯᱲᱟᱣ ᱛᱟᱦᱮᱱᱟ ᱟᱨ ᱫᱚᱥᱟᱨ ᱟᱲᱮ ᱫᱚ ᱫᱚᱨᱭᱟ ᱥᱮᱫ ᱡᱷᱤᱞᱟᱹᱣ ᱠᱟᱱ ᱞᱮᱠᱟ ᱯᱟᱥᱱᱟᱣ ᱪᱟᱞᱟᱜᱼᱟ᱾ ᱩᱱ ᱡᱚᱠᱷᱚᱡ ᱚᱱᱟ ᱫᱚ ᱥᱯᱟᱭᱤᱴ ᱠᱚ ᱢᱮᱛᱟᱜᱼᱟ᱾ ᱟᱫᱚ ᱟᱹᱰᱤ ᱡᱤᱞᱤᱧ ᱡᱤᱞᱤᱧ ᱦᱚᱸ ᱦᱩᱭᱩᱜᱼᱟ, ᱡᱟᱦᱟᱸ ᱫᱚ 50 ᱠᱤᱞᱳᱢᱤᱴᱟᱨ ᱥᱮ 50 ᱠᱤᱞᱳᱢᱤᱴᱟᱨ ᱦᱟᱹᱵᱤᱡ ᱦᱚᱸ ᱱᱚᱣᱟ ᱯᱟᱥᱱᱟᱣ, ᱫᱚᱨᱭᱟ ᱥᱮᱫ ᱯᱟᱥᱱᱟᱣ ᱛᱟᱦᱮᱱᱟ᱾ ᱢᱚᱬᱮᱭᱟᱜ ᱫᱚ ᱪᱮᱫ ᱦᱩᱭᱩᱜ ᱠᱟᱱ ᱛᱟᱵᱚᱱᱟ? ᱦᱩᱠ ᱥᱮ ᱪᱮᱫ ᱵᱚᱱ ᱢᱮᱛᱟᱜ ᱠᱟᱱᱟ? ᱵᱟᱹᱠᱩᱵ ᱥᱯᱤᱰ᱾ ᱛᱟᱦᱞᱮ ᱵᱟᱹᱠᱩᱵ ᱥᱯᱤᱰ ᱫᱚ ᱚᱠᱟᱴᱟᱜ ᱠᱚ ᱢᱮᱛᱟᱜ ᱠᱟᱱᱟ? ᱡᱟᱦᱟᱱ ᱫᱚᱨᱭᱟ ᱥᱚᱸᱜᱷᱟ ᱠᱚᱨᱮ ᱫᱚᱨᱭᱟᱣᱟᱜ ᱥᱨᱳᱛ ᱠᱟᱠᱷᱟᱱᱟᱜ ᱛᱮ ᱥᱮ ᱫᱚᱨᱭᱟ ᱨᱮᱱᱟᱜ ᱥᱨᱳᱛ ᱟᱹᱰᱤ ᱡᱳᱨ ᱛᱟᱦᱮᱱᱟ ᱥᱮ ᱟᱹᱰᱤ ᱫᱟᱲᱮᱭᱟᱱ ᱥᱨᱳᱛ ᱡᱳᱣᱟᱨ ᱵᱷᱟᱴᱟ ᱦᱩᱭᱩᱜᱼᱟ, ᱩᱱ ᱡᱚᱠᱷᱚᱡ ᱚᱱᱮ ᱡᱮ ᱫᱚᱨᱭᱟ ᱱᱟᱠᱷᱟ ᱥᱮᱫ ᱡᱟᱦᱟᱸ ᱥᱯᱟᱭᱤᱴ ᱠᱚ ᱥᱮᱱ ᱟᱠᱟᱱᱟ, ᱚᱱᱟ ᱟᱲᱮ ᱠᱚᱫᱚ ᱪᱤᱠᱟᱹᱭ ᱫᱟᱭ? ᱴᱷᱮᱞᱟᱣ ᱴᱮᱲᱦᱟ ᱜᱚᱫ ᱠᱟᱜᱼᱟᱭ, ᱚᱨᱛᱷᱟᱛ ᱜᱷᱩᱴᱩ ᱱᱟᱠᱷᱟ ᱥᱮᱫ ᱮ ᱴᱷᱮᱞᱟᱣ ᱴᱮᱲᱦᱟ ᱠᱮᱫ ᱜᱮ᱾ ᱟᱫᱚ ᱦᱟᱹᱠᱩ ᱵᱟᱹᱲᱥᱤ ᱞᱮᱠᱟ ᱥᱮ ᱦᱩᱠ ᱞᱮᱠᱟ ᱚᱱᱟ ᱫᱚ ᱧᱮᱞᱚᱜᱼᱟ᱾ ᱩᱱ ᱡᱚᱠᱷᱚᱡ ᱚᱱᱟ ᱫᱚᱠᱚ ᱢᱮᱛᱟᱜ ᱠᱟᱱᱟ ᱦᱩᱠ ᱥᱮ ᱦᱩᱠ ᱚᱨ ᱨᱤᱠᱳᱵᱷᱟᱨ ᱥᱯᱟᱭᱤᱴ᱾ ᱟᱵᱟᱨ ᱚᱱᱠᱟ ᱜᱮ ᱡᱩᱫᱤ ᱢᱤᱫᱴᱮᱱ ᱦᱩᱠ ᱨᱮ ᱟᱨᱦᱚᱸ ᱟᱭᱢᱟ ᱜᱟᱱ ᱚᱱᱠᱟ ᱦᱩᱠ ᱞᱮᱠᱟ ᱡᱩᱫᱤ ᱧᱮᱞ ᱧᱟᱢ ᱞᱮᱱᱠᱷᱟᱡ, ᱛᱚᱠᱷᱚᱱ ᱚᱱᱟ ᱫᱚ ᱟᱵᱟᱨ ᱪᱮᱫ ᱠᱚ ᱢᱮᱛᱟᱜ ᱠᱟᱱᱟ? ᱡᱚᱯᱲᱟᱣ ᱥᱮ ᱡᱚᱲᱟᱣᱟᱱ ᱦᱩᱠ ᱠᱚ ᱢᱮᱛᱟᱜᱼᱟ᱾ ᱛᱩᱨᱩᱭᱟᱜ ᱫᱚ ᱦᱩᱭᱩᱜ ᱠᱟᱱᱟ ᱪᱮ ᱯᱟᱝᱠᱷᱟ ᱢᱮᱥᱟᱞ ᱵᱚᱦᱚᱜ ᱴᱟᱺᱰᱤ ᱥᱮ ᱯᱟᱝᱠᱷᱟ ᱥᱟᱞᱟᱜ ᱵᱚᱦᱚᱜ ᱴᱟᱺᱰᱤ ᱵᱚᱱ ᱢᱮᱛᱟᱜᱼᱟ, ᱡᱟᱦᱟᱸ ᱫᱚ ᱣᱤᱧᱪ ᱦᱮᱰᱞᱮᱱᱰ ᱠᱚ ᱢᱮᱛᱟᱜ ᱠᱟᱱᱟ᱾ ᱛᱟᱦᱞᱮ ᱡᱚᱠᱷᱚᱱ ᱚᱱᱟ ᱥᱯᱟᱭᱤᱴ ᱠᱚ, ᱡᱮ ᱚᱱᱮ ᱡᱮ ᱥᱯᱟᱭᱤᱴ ᱠᱚ ᱢᱮᱱᱟᱜ ᱠᱟᱫᱟ, ᱚᱱᱟ ᱥᱯᱟᱭᱤᱴ ᱠᱚᱣᱟᱜ ᱵᱚᱦᱚᱜ ᱥᱮ ᱢᱩᱪᱟᱹᱫ ᱱᱟᱠᱷᱟ ᱥᱮ ᱪᱤᱠᱟᱹᱜ ᱠᱟᱱᱟ, ᱚᱱᱟ ᱵᱟᱱᱟᱨ ᱟᱲᱮ ᱠᱷᱚᱱ ᱪᱤᱠᱟᱹᱜᱼᱟ, ᱩᱰᱩᱠ ᱦᱮᱡ ᱠᱟᱛᱮ ᱟᱫᱚ ᱪᱮᱬᱮᱭᱟᱜ ᱚᱱᱮ ᱯᱷᱟᱹᱠᱲᱟᱹᱜ ᱞᱮᱠᱟ, ᱪᱮᱬᱮᱭᱟᱜ ᱩᱰᱟᱹᱜ ᱯᱷᱟᱹᱠᱲᱟᱹᱜ ᱞᱮᱠᱟ ᱵᱟᱱᱟᱨ ᱱᱟᱠᱷᱟ, ᱚᱨᱛᱷᱟᱛ ᱡᱟᱦᱟᱸ ᱥᱯᱟᱭᱤᱴ ᱱᱚᱝᱠᱟ ᱩᱰᱩᱠ ᱠᱟᱱ ᱛᱟᱦᱮᱱᱟ, ᱟᱫᱚ ᱥᱯᱟᱭᱤᱴ ᱨᱮᱱᱟᱜ ᱱᱤᱭᱟᱹ ᱱᱟᱠᱷᱟ, ᱥᱯᱟᱭᱤᱴ ᱨᱮᱭᱟᱜ ᱱᱤᱭᱟᱹ ᱱᱟᱠᱷᱟ ᱟᱨ ᱦᱟᱱᱟ ᱱᱟᱠᱷᱟ, ᱚᱱᱟ ᱪᱤᱛᱟᱹᱨ ᱵᱚᱱ ᱧᱮᱞᱟ ᱦᱟᱸᱜ, ᱚᱱᱟ ᱪᱤᱛᱟᱹᱨ ᱨᱮᱜᱮ ᱵᱚᱱ ᱧᱮᱞ ᱞᱮᱠᱷᱟᱡ ᱵᱚᱱ ᱵᱩᱡᱽ ᱧᱟᱢᱟ᱾ ᱟᱫᱚ ᱚᱱᱟ ᱵᱟᱱᱟᱨ ᱱᱟᱠᱷᱟ ᱛᱮ ᱪᱮᱬᱮ ᱨᱮᱱᱟᱜ ᱯᱷᱟᱹᱠᱲᱟᱹᱜ ᱞᱮᱠᱟ ᱛᱟᱦᱮᱸ ᱞᱮᱱᱠᱷᱟᱡ, ᱛᱚᱠᱷᱚᱱ ᱩᱱ ᱡᱚᱠᱷᱚᱱ ᱚᱱᱟ ᱫᱚᱠᱚ ᱢᱮᱛᱟᱜ ᱠᱟᱱᱟ ᱡᱮ ᱯᱟᱝᱠᱷᱟ ᱢᱮᱥᱟᱞ ᱵᱚᱦᱚᱜ ᱴᱟᱺᱰᱤ ᱥᱮ ᱴᱚᱴᱷᱟ, ᱚᱱᱠᱟ ᱵᱚᱱ ᱢᱮᱛᱟᱜ ᱠᱟᱱᱟ ᱡᱮ ᱣᱤᱝᱰ ᱦᱮᱰᱞᱮᱱᱰ ᱠᱚ ᱢᱮᱛᱟᱜᱼᱟ᱾ ᱮᱭᱟᱭᱟᱜ ᱫᱚᱵᱚᱱ ᱢᱮᱱᱫᱟ ᱪᱮᱫ? ᱜᱷᱩᱨᱞᱟᱹᱣ ᱥᱯᱤᱰ᱾ ᱛᱟᱦᱞᱮ ᱜᱷᱩᱨᱞᱟᱹᱣ ᱥᱯᱤᱰ ᱫᱚ ᱚᱠᱟᱴᱟᱜ ᱠᱟᱱᱟ? ᱜᱷᱩᱨᱞᱟᱹᱣ ᱥᱯᱤᱰ ᱫᱚ ᱦᱩᱭᱩᱜ ᱠᱟᱱᱟ ᱡᱟᱦᱟᱱ ᱥᱚᱝᱜᱷᱟ ᱠᱚᱨᱮ, ᱢᱟᱱᱮ ᱫᱚᱨᱭᱟ ᱟᱲᱮ, ᱫᱚᱨᱭᱟ ᱦᱮᱞᱠᱟᱣ ᱠᱟᱠᱷᱟᱱᱟᱜ ᱛᱮ, ᱥᱮ ᱫᱚᱨᱭᱟ ᱦᱮᱞᱠᱟᱣ ᱦᱮᱲ ᱠᱟᱠᱷᱟᱱᱟᱜ ᱛᱮ ᱜᱷᱟᱱᱮ ᱜᱷᱟᱱᱮ ᱜᱮ ᱚᱱᱟ ᱫᱚ ᱵᱚᱫᱚᱞ ᱦᱟᱛᱟᱨᱚᱜᱼᱟ᱾ ᱟᱨ ᱚᱱᱟ ᱠᱟᱠᱷᱟᱱᱟᱜ ᱛᱮ ᱚᱱᱟ ᱡᱟᱦᱟᱸ ᱥᱯᱟᱭᱤᱴ ᱠᱚ ᱢᱮᱱᱟᱜ ᱟᱠᱟᱫᱟ, ᱥᱮ ᱥᱯᱟᱭᱤᱴ ᱥᱤᱨᱡᱟᱹᱜ ᱠᱟᱱᱟ, ᱟᱫᱚ ᱚᱱᱟ ᱫᱚ ᱟᱹᱪᱩᱨ ᱞᱮᱠᱟ ᱦᱩᱭ ᱦᱟᱛᱟᱨᱮᱱ ᱜᱮ, ᱡᱮᱴᱟ ᱥᱯᱟᱭᱤᱴ ᱦᱩᱠ ᱞᱮᱠᱟ ᱛᱮᱭᱟᱨ ᱠᱟᱱ ᱛᱟᱦᱮᱱᱟ᱾ ᱟᱫᱚ ᱚᱱᱟ ᱫᱚ ᱜᱷᱟᱱᱮ ᱜᱷᱟᱱᱮ ᱵᱚᱫᱚᱞᱚᱜ ᱠᱟᱠᱷᱟᱱᱟᱜ ᱛᱮ, ᱟᱫᱚ ᱚᱱᱟ ᱫᱚ ᱜᱷᱩᱨᱞᱟᱹᱣᱟᱱ ᱥᱯᱤᱰ ᱞᱮᱠᱟ ᱛᱮᱭᱟᱨ ᱦᱟᱛᱟᱨᱮᱱ ᱜᱮ᱾ ᱟᱫᱚ ᱩᱱ ᱡᱚᱠᱷᱚᱱ ᱚᱱᱟ ᱠᱟᱠᱷᱟᱱᱟᱜ ᱛᱮ ᱚᱱᱟᱛᱮ ᱜᱷᱩᱨᱞᱟᱹᱣᱟᱱ ᱥᱯᱤᱰ ᱠᱚ ᱢᱮᱛᱟᱜᱼᱟ, ᱥᱮ ᱥᱯᱟᱭᱨᱟᱞ ᱥᱯᱟᱭᱤᱴ ᱠᱚ ᱢᱮᱛᱟᱜᱼᱟ᱾ ᱤᱨᱟᱹᱞᱟᱜ ᱫᱚ ᱦᱩᱭᱩᱜ ᱠᱟᱱᱟ ᱠᱟᱥᱯᱮᱰ ᱥᱯᱤᱰ᱾ ᱠᱟᱥᱯᱮᱰ ᱥᱯᱤᱰ ᱫᱚ ᱦᱩᱭᱩᱜ ᱠᱟᱱᱟ ᱟᱭᱢᱟ ᱚᱠᱛᱮ ᱜᱷᱩᱴᱩ ᱥᱮᱱ ᱠᱷᱚᱱ ᱵᱟᱨᱭᱟ ᱥᱯᱤᱰ ᱡᱩᱫᱤ ᱩᱰᱩᱠ ᱠᱟᱛᱮ ᱫᱚᱨᱭᱟ ᱥᱮᱫ ᱨᱮ ᱡᱚᱲᱟᱣ ᱞᱮᱱᱠᱷᱟᱱ ᱥᱮ ᱧᱟᱯᱟᱢ ᱞᱮᱱᱠᱷᱟᱱ, ᱛᱟᱦᱞᱮ ᱢᱤᱫᱴᱮᱱ ᱥᱯᱤᱰ ᱠᱷᱚᱱ, ᱢᱤᱫᱴᱮᱱ ᱥᱯᱤᱰ ᱫᱚ ᱜᱷᱩᱴᱩ ᱥᱮᱫ ᱠᱷᱚᱱ ᱩᱰᱩᱠ ᱦᱮᱡ ᱠᱟᱛᱮ ᱦᱩᱠ ᱞᱮᱠᱟ ᱪᱤᱠᱟᱹᱜ ᱠᱟᱱᱟ, ᱚᱱᱟ ᱫᱚ ᱟᱵᱟᱨ ᱪᱤᱠᱟᱹᱜ ᱠᱟᱱᱟ, ᱜᱷᱩᱴᱩ ᱥᱮᱫ ᱦᱮᱡ ᱠᱟᱛᱮ ᱡᱚᱯᱲᱟᱣ ᱦᱟᱛᱟᱨ ᱜᱮ᱾ ᱚᱱᱛᱮ ᱩᱰᱩᱠ ᱥᱮᱱ ᱮᱱᱟ, ᱥᱮᱱ ᱠᱟᱛᱮ ᱟᱵᱟᱨ ᱚᱱᱟ ᱜᱷᱩᱴᱩ ᱥᱮᱫ ᱨᱮ ᱪᱤᱛᱟᱹᱨ ᱵᱚᱱ ᱧᱮᱞᱟ ᱦᱟᱸᱜ, ᱟᱵᱟᱨ ᱜᱷᱩᱴᱩ ᱥᱮᱫ ᱨᱮ ᱥᱮᱱ ᱠᱟᱛᱮ ᱚᱱᱟ ᱫᱚ ᱧᱟᱯᱟᱢ ᱩᱛᱟᱹᱨᱚᱜ ᱠᱟᱱᱟ᱾ ᱚᱱᱟ ᱠᱚ ᱢᱮᱛᱟᱜ ᱠᱟᱱᱟ ᱠᱟᱥᱯᱮᱰ ᱥᱯᱟᱭᱤᱴ ᱥᱮ ᱠᱟᱥᱯᱮᱰ ᱜᱷᱩᱴᱩ᱾ ᱟᱨᱮᱭᱟᱜ ᱫᱚ ᱦᱩᱭᱩᱜ ᱠᱟᱱᱟ ᱪᱮ ᱴᱚᱢᱞᱳ᱾ ᱴᱚᱢᱞᱳ ᱫᱚ ᱚᱠᱟᱴᱟᱜ ᱠᱚ ᱢᱮᱛᱟᱜ ᱠᱟᱱᱟ? ᱡᱩᱫᱤ ᱡᱟᱦᱟᱱ ᱰᱷᱤᱯ ᱥᱮ ᱰᱟᱹᱰᱩ ᱰᱷᱤᱯ ᱥᱯᱤᱰ ᱛᱟᱞᱟᱛᱮ ᱪᱤᱠᱟᱹᱜᱼᱟ, ᱢᱩᱠᱷᱤᱭᱟᱹ ᱚᱛ ᱠᱷᱚᱱ, ᱚᱨᱛᱷᱟᱛ ᱫᱚᱨᱭᱟ ᱥᱮᱫ ᱫᱚ ᱵᱟᱝ, ᱫᱚᱨᱭᱟ ᱨᱮᱱᱟᱜ ᱰᱟᱸᱜᱟ ᱱᱟᱠᱷᱟ ᱠᱷᱚᱱ ᱥᱮ ᱰᱟᱸᱜᱟ ᱥᱮᱫ ᱪᱤᱠᱟᱹᱜ ᱠᱟᱱᱟ, ᱡᱚᱯᱲᱟᱣ ᱞᱮᱱᱠᱷᱟᱡ, ᱛᱟᱦᱞᱮ ᱚᱱᱟ ᱥᱯᱤᱰ ᱪᱤᱠᱟᱹᱭᱱᱟ, ᱦᱟᱱᱛᱮ ᱨᱮ ᱛᱟᱦᱮᱸ ᱠᱟᱱᱟ ᱫᱚᱨᱭᱟ ᱥᱮᱫ, ᱟᱫᱚ ᱚᱱᱟ ᱡᱩᱫᱤ ᱰᱟᱸᱜᱟ ᱱᱟᱠᱷᱟ ᱥᱮᱫ ᱦᱮᱡ ᱠᱟᱛᱮ ᱡᱚᱲᱟᱣ ᱞᱮᱱᱠᱷᱟᱱ, ᱚᱱᱟ ᱡᱮ ᱡᱚᱯᱲᱟᱣ ᱴᱷᱟᱶ ᱜᱮ ᱴᱟᱢᱞᱳ ᱫᱚᱠᱚ ᱢᱮᱛᱟᱜ ᱠᱟᱱᱟ᱾ ᱚᱱᱟ ᱡᱮ ᱡᱚᱲᱟᱣ ᱟᱠᱟᱱ, ᱰᱟᱸᱜᱟ ᱥᱮᱫ ᱟᱨᱦᱚᱸ ᱡᱚᱲᱟᱣ ᱟᱠᱟᱱ, ᱚᱱᱟᱜᱮ ᱴᱟᱢᱞᱳ ᱫᱚᱠᱚ ᱢᱮᱛᱟᱜ ᱠᱟᱱᱟ᱾ ᱛᱮᱞᱟ ᱫᱚᱵᱚᱱ ᱧᱮᱞ ᱮᱫᱟ ᱪᱮᱫ? ᱞᱩᱯ ᱥᱮ ᱞᱩᱯ ᱵᱟᱸᱫᱷ᱾ ᱛᱟᱦᱞᱮ ᱞᱩᱯ ᱥᱮ ᱞᱩᱯ ᱵᱟᱸᱫᱷ ᱫᱚ ᱚᱠᱟᱴᱟᱜ ᱠᱚ ᱢᱮᱛᱟᱜ ᱠᱟᱱᱟ? ᱡᱚᱠᱷᱚᱱ ᱡᱟᱦᱟᱱ ᱵᱟᱸᱫᱷ ᱮᱢᱚᱱ ᱞᱮᱠᱟ ᱟᱹᱝᱠᱩᱲ ᱵᱟᱹᱝᱠᱩᱲᱚᱜᱼᱟ ᱡᱮ ᱢᱤᱫᱴᱮᱱ ᱡᱚᱜᱚ ᱵᱟᱸᱫᱮᱞᱟ ᱮ ᱮᱥᱮᱫ ᱫᱚᱦᱚ ᱠᱟᱜᱼᱟ᱾ ᱮᱢᱚᱱ ᱵᱷᱟᱵᱮ ᱡᱚᱯᱲᱟᱜᱼᱟ ᱡᱮ ᱢᱤᱫᱴᱮᱱ ᱡᱚᱜᱚ ᱵᱟᱸᱫᱮᱞᱟ ᱪᱤᱠᱟᱹᱭᱟᱭ? ᱮᱥᱮᱫ ᱫᱚᱦᱚᱭᱟ᱾ ᱛᱚᱠᱷᱚᱱ ᱚᱱᱟ ᱜᱮᱠᱚ ᱢᱮᱛᱟᱜ ᱠᱟᱱᱟ ᱞᱩᱯ ᱫᱚ᱾ ᱛᱟᱨᱯᱚᱨᱮ ᱫᱚ ᱦᱩᱭᱩᱜ ᱠᱟᱱᱟ 11 ᱟᱜ ᱫᱚ ᱦᱩᱭᱩᱜ ᱠᱟᱱᱟ ᱪᱮ ᱵᱮᱵᱟᱨ ᱥᱮ ᱡᱚᱜᱚ ᱵᱟᱸᱫᱮᱞᱟ ᱵᱟᱸᱫᱷ᱾ ᱛᱟᱦᱞᱮ ᱱᱤᱭᱟᱹ ᱫᱚ ᱚᱠᱟᱴᱟᱜ ᱠᱟᱱᱟ? ᱚᱱᱟ ᱡᱚᱜᱚ ᱫᱚᱨᱭᱟ ᱥᱟᱢᱟᱝ ᱨᱮ ᱥᱤᱨᱡᱟᱹᱣ ᱟᱠᱟᱱ ᱥᱯᱟᱭᱤᱴ ᱵᱟᱹᱭ ᱵᱟᱹᱭ ᱛᱮ ᱯᱟᱥᱱᱟᱣ ᱠᱟᱛᱮ ᱪᱤᱠᱟᱹᱜᱼᱟ? ᱚᱱᱟ ᱫᱚ ᱵᱮᱵᱟᱨ ᱥᱮ ᱡᱚᱜᱚ ᱫᱚᱨᱭᱟ ᱵᱟᱸᱫᱮᱞᱟ ᱞᱮᱠᱟ ᱛᱮᱭᱟᱨ ᱟᱛᱟᱨᱮᱱ ᱜᱮ, ᱥᱮ ᱵᱟᱸᱫᱷ ᱞᱮᱠᱟ ᱛᱮᱭᱟᱨ, ᱡᱚᱜᱚ ᱫᱚᱨᱭᱟ ᱵᱟᱸᱫᱷ ᱞᱮᱠᱟ ᱛᱮᱭᱟᱨ ᱟᱛᱟᱨᱮᱱ, ᱚᱱᱟ ᱯᱟᱥᱱᱟᱣ ᱮᱱ ᱜᱮ, ᱚᱱᱟ ᱥᱟᱢᱟᱝ ᱥᱮᱫ ᱠᱷᱚᱱ ᱟᱵᱟᱨ ᱵᱟᱹᱲᱛᱤ ᱤᱫᱤ ᱪᱟᱞᱟᱣ ᱮᱱ ᱜᱮ, ᱚᱱᱟᱜᱮ ᱵᱮᱵᱟᱨ ᱞᱮᱠᱟ ᱥᱮ ᱵᱟᱸᱫᱷ ᱞᱮᱠᱟ ᱛᱮᱭᱟᱨ ᱟᱛᱟᱨᱮᱱ ᱜᱮ᱾ ᱟᱫᱚ ᱚᱱᱟᱜᱮ ᱡᱚᱜᱚ ᱫᱚᱨᱭᱟ ᱵᱟᱸᱫᱷ ᱠᱚ ᱢᱮᱛᱟᱜᱼᱟ᱾ ᱛᱟᱦᱞᱮ ᱱᱤᱭᱟᱹ ᱫᱚ ᱪᱮᱫ ᱵᱚᱱ ᱧᱮᱞ ᱠᱮᱫᱟ? ᱱᱤᱭᱟᱹ ᱫᱚᱵᱚᱱ ᱧᱮᱞ ᱠᱮᱫᱟ ᱵᱟᱸᱫᱷ ᱨᱮᱭᱟᱜ ᱪᱟᱱᱟᱪ ᱠᱚᱵᱚ ᱧᱮᱞ ᱠᱮᱫᱟ᱾ ᱛᱟᱦᱞᱮ ᱛᱟᱨᱯᱚᱨᱮ ᱱᱟᱜ ᱪᱟᱱᱟᱪ ᱦᱟᱹᱴᱤᱧ ᱠᱚ, ᱚᱱᱟ ᱵᱟᱸᱫᱷ ᱨᱮᱭᱟᱜ ᱡᱚᱜᱚ ᱦᱟᱹᱴᱤᱧ ᱠᱚᱵᱚ ᱧᱮᱞ ᱠᱮᱫᱟ᱾ ᱱᱤᱛᱚᱜ ᱫᱚ ᱚᱱᱟ ᱦᱟᱹᱴᱤᱧ ᱵᱚ ᱧᱮᱞᱟ᱾ ᱛᱟᱦᱞᱮ ᱛᱮᱥᱟᱨᱟᱜ ᱦᱟᱹᱴᱤᱧ ᱵᱚ ᱧᱮᱞ ᱮᱫᱟ᱾ ᱛᱟᱦᱞᱮ ᱯᱟᱹᱦᱤᱞᱟᱜ ᱦᱟᱹᱴᱤᱧ ᱦᱩᱭᱩᱜ ᱠᱟᱱᱟ ᱪᱮᱫ? ᱡᱚᱜᱚ ᱫᱚᱨᱭᱟ, ᱛᱟᱨᱯᱚᱨᱮ ᱦᱩᱭᱩᱜ ᱠᱟᱱᱟ ᱵᱟᱸᱫᱷ, ᱵᱟᱸᱫᱷ ᱨᱮᱭᱟᱜ ᱡᱚᱜᱚ ᱫᱚᱨᱭᱟ ᱵᱚᱱ ᱧᱮᱞ ᱠᱮᱫᱟ᱾ ᱱᱤᱛᱚᱜ ᱫᱚ ᱛᱟᱦᱞᱮ ᱫᱚᱥᱟᱨ ᱦᱩᱭᱩᱜ ᱠᱟᱱᱟ, ᱛᱮᱥᱟᱨᱟᱜ ᱵᱚᱱ ᱧᱮᱞ ᱮᱫᱟ ᱪᱮᱫ? ᱡᱚᱜᱚ ᱵᱟᱸᱫᱮᱞᱟ ᱥᱮ ᱞᱮᱜᱩᱱ᱾ ᱡᱚᱜᱚ ᱵᱟᱸᱫᱮᱞᱟ ᱥᱮ ᱞᱮᱜᱩᱱ ᱫᱚ ᱚᱠᱟᱴᱟᱜ ᱠᱚ ᱢᱮᱛᱟᱜ ᱠᱟᱱ ᱛᱟᱵᱚᱱᱟ? ᱡᱚᱠᱷᱚᱱ ᱡᱟᱦᱟᱱ ᱫᱚᱨᱭᱟ ᱵᱟᱸᱫᱷ ᱡᱚᱜᱚ ᱫᱚᱨᱭᱟ ᱥᱟᱢᱟᱝ ᱨᱮ ᱮᱢᱚᱱ ᱞᱮᱠᱟᱛᱮ ᱛᱮᱭᱟᱨᱚᱜᱼᱟ ᱥᱮ ᱮᱢᱚᱱ ᱜᱮ ᱛᱮᱭᱟᱨᱚᱜᱼᱟ ᱡᱟᱛᱮ ᱡᱚᱜᱚ ᱫᱚᱨᱭᱟ ᱨᱮᱭᱟᱜ ᱫᱟᱜ ᱩᱰᱩᱠ ᱵᱚᱞᱚᱜᱼᱟ ᱰᱟᱦᱟᱨ ᱫᱚ ᱯᱨᱟᱭ ᱮᱥᱮᱫ ᱪᱟᱵᱟ ᱠᱮᱫ ᱜᱮ᱾ ᱢᱟᱱᱮ ᱫᱟᱜ ᱡᱮ ᱚᱱᱟ ᱵᱟᱸᱫᱮᱞᱟ, ᱡᱚᱜᱚ ᱵᱟᱸᱫᱮᱞᱟ ᱛᱮᱭᱟᱨ ᱠᱟᱱ ᱛᱟᱦᱮᱱᱟ, ᱟᱫᱚ ᱚᱱᱟ ᱡᱚᱜᱚ ᱵᱟᱸᱫᱮᱞᱟ ᱨᱮᱱᱟᱜ ᱰᱟᱦᱟᱨ, ᱢᱟᱱᱮ ᱫᱟᱜ ᱵᱚᱞᱚ ᱩᱰᱩᱠᱟ ᱰᱟᱦᱟᱨ ᱮ ᱮᱥᱮᱫ ᱩᱛᱟᱹᱨ ᱠᱮᱫ ᱜᱮ᱾ ᱛᱚᱠᱷᱚᱱ ᱚᱱᱟ ᱫᱚ ᱪᱤᱠᱟᱹᱜ ᱠᱟᱱᱟ, ᱚᱱᱟ ᱵᱟᱸᱫᱷ ᱨᱮᱱᱟᱜ ᱛᱟᱭᱚᱢ ᱥᱮᱫ ᱨᱮ ᱡᱟᱦᱟᱸ ᱜᱷᱩᱴᱩ, ᱡᱟᱦᱟᱸ ᱜᱷᱩᱴᱩ ᱱᱟᱠᱷᱟ ᱥᱮᱱᱟᱜ ᱢᱩᱠᱷᱤᱭᱟᱹ ᱚᱛ ᱦᱟᱥᱟ ᱠᱷᱚᱱ ᱫᱚᱨᱭᱟ ᱵᱟᱸᱫᱷ ᱨᱮᱱᱟᱜ ᱛᱟᱞᱟ ᱨᱮᱱᱟᱜ ᱦᱤᱥᱟᱹ ᱜᱮ ᱵᱩᱞᱩᱝ ᱫᱟᱜ ᱥᱮ ᱨᱟᱦᱟᱢ ᱫᱟᱜ ᱮᱥᱮᱫ ᱟᱛᱟᱨᱮᱱ ᱜᱮ᱾ ᱟᱫᱚ ᱩᱱ ᱡᱚᱠᱷᱚᱱ ᱚᱱᱟ ᱫᱚ ᱵᱩᱞᱩᱝ ᱡᱚᱞᱟ ᱴᱟᱺᱰᱤ ᱥᱮ ᱢᱟᱨᱥᱮᱥ ᱛᱮᱭᱟᱨᱚᱜᱼᱟ᱾ ᱟᱫᱚ ᱚᱱᱟᱜᱮ ᱡᱚᱜᱚ ᱵᱟᱸᱫᱮᱞᱟ ᱥᱮ ᱞᱮᱜᱩᱱ ᱵᱚ ᱢᱮᱛᱟᱜᱼᱟ᱾ ᱛᱟᱨᱯᱚᱨᱮ ᱫᱚ ᱦᱟᱹᱴᱤᱧ ᱫᱚ ᱦᱩᱭᱩᱜ ᱠᱟᱱ ᱛᱟᱵᱚᱱᱟ ᱪᱮ ᱵᱟᱹᱞᱤ ᱵᱟᱠᱲᱟ᱾ ᱛᱟᱦᱞᱮ ᱚᱱᱟ ᱫᱚ ᱚᱠᱟᱴᱟᱜ ᱠᱚ ᱢᱮᱛᱟᱜᱼᱟ? ᱚᱱᱟ ᱴᱮᱢᱮᱡ ᱠᱟᱱᱟ ᱦᱮᱞᱠᱟᱣ ᱢᱟᱪᱟ ᱠᱷᱚᱱ ᱡᱟᱦᱟᱸ ᱜᱤᱛᱤᱞ, ᱢᱩᱴᱠᱩᱲᱤ, ᱫᱷᱤᱨᱤ ᱥᱮ ᱮᱢᱟᱱ ᱠᱚ ᱟᱞᱜᱟ ᱜᱮ ᱡᱟᱣᱨᱟ ᱟᱠᱟᱱ ᱥᱮ ᱡᱟᱣᱨᱟ ᱠᱟᱛᱮ ᱫᱚᱨᱭᱟ ᱥᱮᱫ ᱱᱟᱥᱮ ᱦᱤᱞᱟᱹᱣᱟᱱ ᱞᱮᱠᱟ ᱥᱮ ᱱᱟᱥᱮ ᱫᱷᱟᱨᱥᱟᱲ ᱞᱮᱠᱟᱛᱮ ᱡᱟᱦᱟᱸ ᱥᱩᱨᱟᱱᱰᱤ ᱥᱚᱢᱟᱱᱟᱱ ᱚᱛ ᱢᱩᱴᱷᱟᱹᱱ ᱛᱮᱭᱟᱨᱚᱜᱼᱟ, ᱚᱱᱟ ᱠᱚ ᱢᱮᱛᱟᱜ ᱠᱟᱱᱟ ᱪᱮ ᱵᱟᱹᱞᱤ ᱵᱷᱟᱠᱨᱟ ᱫᱚ᱾ ᱛᱟᱨᱯᱚᱨᱮ ᱨᱮᱱᱟᱜ ᱦᱟᱹᱴᱤᱧ ᱫᱚ ᱦᱩᱭᱩᱜ ᱠᱟᱱ ᱛᱟᱵᱚᱱᱟ ᱪᱮ ᱵᱤᱪ ᱨᱤᱡᱽ ᱥᱮ ᱱᱟᱥᱮ ᱫᱚᱨᱭᱟ ᱵᱟᱹᱞᱤ ᱵᱷᱟᱠᱨᱟ᱾ ᱟᱭᱢᱟ ᱚᱠᱛᱮ ᱚᱱᱟ ᱵᱟᱹᱞᱤ ᱵᱷᱟᱠᱨᱟ ᱟᱲᱮ ᱫᱚᱨᱭᱟ ᱦᱮᱞᱠᱟᱣ ᱛᱮ ᱜᱤᱛᱤᱞ, ᱵᱟᱹᱞᱤ, ᱢᱩᱴᱠᱩᱨᱤ, ᱫᱷᱤᱨᱤ ᱮᱢᱟᱱ ᱠᱚ ᱪᱤᱠᱟᱹᱜ ᱠᱟᱱᱟ, ᱚᱱᱟ ᱥᱚᱸᱜᱷᱟ ᱨᱮᱭᱟᱜ ᱥᱮ ᱫᱟᱜ ᱟᱲᱮ ᱨᱮᱭᱟᱜ ᱯᱟᱱᱛᱤ ᱛᱮ ᱥᱟᱧᱪᱟᱣ ᱠᱟᱛᱮ ᱱᱟᱱᱦᱟᱣᱟᱱ ᱱᱟᱥᱮ ᱩᱥᱩᱞ ᱚᱛ ᱢᱩᱴᱷᱟᱹᱱ ᱛᱮᱭᱟᱨᱚᱜᱼᱟ᱾ ᱚᱱᱟ ᱠᱚ ᱢᱮᱛᱟᱜ ᱠᱟᱱᱟ ᱱᱟᱥᱮ ᱫᱚᱨᱭᱟ ᱵᱟᱹᱞᱤ ᱵᱷᱟᱠᱨᱟ ᱥᱮ ᱵᱤᱪ ᱨᱤᱡᱽ᱾ ᱛᱟᱨᱯᱚᱨᱮ ᱫᱚ ᱦᱩᱭᱩᱜ ᱠᱟᱱᱟ ᱠᱟᱥᱯᱮᱴ ᱯᱷᱳᱨᱞᱮᱱᱰ ᱥᱮ ᱠᱟᱥᱯᱮᱴ ᱩᱱᱩᱢ ᱚᱛ᱾ ᱛᱟᱦᱞᱮ ᱠᱟᱥᱯᱮᱴ ᱩᱱᱩᱢ ᱚᱛ ᱫᱚ ᱚᱠᱟᱴᱟᱜ ᱠᱚ ᱢᱮᱛᱟᱜ ᱠᱟᱱᱟ? ᱡᱚᱠᱷᱚᱱ ᱡᱟᱦᱟᱱ ᱠᱟᱥᱯᱮᱴ ᱥᱯᱟᱭᱤᱴ ᱥᱟᱢᱟᱝ ᱨᱮ ᱥᱮ ᱚᱱᱟ ᱨᱮᱱᱟᱜ ᱮᱠᱟᱞ ᱥᱩᱡᱷᱤ ᱛᱮ ᱥᱮ ᱯᱟᱱᱛᱤ ᱛᱮ ᱢᱤᱫᱴᱮᱱ ᱥᱮ ᱚᱱᱟ ᱠᱷᱚᱱ ᱡᱟᱹᱥᱛᱤ ᱠᱟᱥᱯᱮᱴ ᱥᱯᱤᱴ ᱫᱚᱨᱭᱟ ᱱᱟᱠᱷᱟ ᱥᱮᱫ ᱯᱟᱥᱱᱟᱣ ᱞᱮᱱᱠᱷᱟᱱ, ᱩᱱ ᱡᱚᱠᱷᱚᱡ ᱚᱱᱟ ᱥᱚᱸᱜᱷᱟ ᱥᱮ ᱫᱚᱨᱭᱟ ᱟᱲᱮ ᱨᱮᱱᱟᱜ ᱜᱟᱲ ᱥᱮ ᱫᱚᱨᱭᱟ ᱥᱮᱫ ᱪᱤᱠᱟᱹᱜᱼᱟ? ᱯᱟᱥᱱᱟᱣ ᱟᱛᱟᱨᱚᱜᱼᱟ ᱥᱮ ᱯᱟᱥᱱᱟᱣ ᱜᱮ ᱛᱟᱦᱮᱱᱟ᱾ ᱟᱨ ᱩᱱ ᱡᱚᱠᱷᱮᱡ ᱜᱮ ᱚᱱᱟ ᱴᱚᱴᱷᱟ ᱨᱮ ᱱᱟᱣᱟᱱᱟᱜ ᱥᱮ ᱱᱟᱣᱟ ᱜᱮ ᱯᱮ ᱠᱚᱬ ᱢᱩᱴᱷᱟᱹᱱᱟᱱ ᱚᱛ ᱢᱩᱴᱷᱟᱹᱱ ᱛᱮᱭᱟᱨᱚᱜᱼᱟ᱾ ᱟᱨ ᱚᱱᱟ ᱱᱟᱣᱟ ᱛᱮᱭᱟᱨ ᱟᱠᱟᱱ ᱯᱮ ᱠᱚᱬ ᱚᱛ ᱢᱩᱴᱷᱟᱹᱱ ᱜᱮ ᱪᱮᱫ ᱠᱚ ᱢᱮᱛᱟᱜ ᱠᱟᱱᱟ? ᱠᱟᱥᱯᱮᱴ ᱩᱱᱩᱢ ᱚᱛ ᱠᱚ ᱢᱮᱛᱟᱜ ᱠᱟᱱᱟ᱾ ᱛᱟᱨᱯᱚᱨᱮ ᱫᱚ ᱵᱚᱱ ᱧᱮᱞᱟ ᱪᱮᱫ? ᱛᱟᱨᱯᱚᱨᱮ ᱫᱚ ᱦᱩᱭᱩᱜ ᱠᱟᱱᱟ ᱠᱳᱥᱴᱟᱞ ᱰᱟᱱᱥ᱾ ᱠᱳᱥᱴᱟᱞ ᱰᱟᱱᱥ ᱫᱚ ᱦᱩᱭᱩᱜ ᱠᱟᱱᱟ ᱥᱚᱝᱜᱷᱟ ᱵᱟᱹᱞᱤ ᱵᱟᱠᱲᱟ᱾ ᱛᱟᱦᱞᱮ ᱥᱚᱝᱜᱷᱟ ᱵᱟᱹᱞᱤ ᱵᱟᱠᱲᱟ ᱫᱚ ᱪᱮᱫ ᱞᱮᱠᱟᱱᱟᱜ ᱠᱟᱱᱟ ᱥᱮ ᱚᱠᱟᱴᱟᱜ ᱠᱚ ᱢᱮᱛᱟᱜ ᱠᱟᱱᱟ? ᱵᱤᱥᱮᱥ ᱠᱟᱭᱛᱮ ᱜᱤᱛᱤᱞ ᱛᱮ ᱯᱮᱨᱮᱡ ᱫᱚᱨᱭᱟ ᱟᱲᱮ ᱵᱷᱟᱴᱟ ᱥᱚᱢᱚᱭ, ᱡᱚᱠᱷᱚᱱ ᱡᱳᱣᱟᱨ ᱵᱷᱟᱴᱟ ᱦᱩᱭᱩᱜᱼᱟ, ᱛᱚᱠᱷᱚᱱ ᱡᱳᱣᱟᱨ ᱵᱷᱟᱴᱟ ᱥᱚᱢᱚᱭ ᱥᱮ ᱵᱷᱟᱴᱟ ᱥᱚᱢᱚᱭ ᱫᱟᱜ ᱡᱚᱠᱷᱚᱱ ᱞᱟᱛᱟᱨ ᱥᱮᱫ ᱯᱷᱮᱰ ᱪᱟᱞᱟᱜᱼᱟ, ᱛᱚ ᱫᱚᱨᱭᱟ ᱥᱮᱫ ᱪᱟᱞᱟᱜᱼᱟ, ᱩᱱ ᱡᱚᱠᱷᱚᱡ ᱚᱱᱟ ᱫᱚᱨᱭᱟ ᱥᱚᱝᱜᱷᱟ ᱥᱮ ᱚᱱᱟ ᱴᱮᱢᱵᱮᱡ ᱜᱷᱟᱴ ᱨᱮ ᱪᱤᱠᱟᱹᱜᱼᱟ? ᱜᱤᱛᱤᱞ ᱠᱚᱫᱚ ᱫᱟᱜ ᱠᱚ ᱥᱟᱱᱟᱢ ᱯᱷᱮᱰ ᱪᱟᱵᱟ ᱞᱮᱱᱠᱷᱟᱱ ᱫᱚ ᱜᱤᱛᱤᱞ ᱫᱚ ᱨᱚᱦᱚᱲ ᱟᱛᱟᱨᱮᱱ ᱜᱮ᱾ ᱩᱱ ᱡᱚᱠᱷᱚᱡ ᱟᱹᱰᱤ ᱡᱳᱨᱛᱮ ᱦᱚᱭ ᱦᱮᱡ ᱞᱮᱱᱠᱷᱟᱡ, ᱟᱫᱚ ᱚᱱᱟ ᱦᱚᱭ ᱠᱟᱠᱷᱟᱱᱟᱜ ᱛᱮ ᱚᱱᱟ ᱟᱲᱮ ᱨᱮᱱᱟᱜ ᱜᱤᱛᱤᱞ ᱫᱚ ᱪᱤᱠᱟᱹᱭᱟᱭ? ᱩᱰᱟᱹᱣ ᱤᱫᱤ ᱠᱟᱛᱮ ᱡᱟᱦᱟᱸ ᱥᱚᱝᱜᱷᱟ ᱟᱲᱮ, ᱥᱚᱝᱜᱷᱟ ᱴᱚᱴᱷᱟ ᱨᱮᱱᱟᱜ ᱡᱟᱦᱟᱱ ᱡᱟᱭᱜᱟ ᱨᱮ ᱪᱟᱞᱟᱣ ᱠᱟᱛᱮ ᱡᱟᱣᱨᱟ ᱟᱛᱟᱨᱚᱜᱼᱟ᱾ ᱚᱱᱟ ᱠᱚ ᱢᱮᱛᱟᱜ ᱠᱟᱱᱟ ᱪᱮᱫ? ᱥᱚᱝᱜᱷᱟ ᱵᱟᱹᱞᱤ ᱵᱟᱠᱲᱟ ᱠᱚ ᱢᱮᱛᱟᱜ ᱠᱟᱱᱟ᱾ ᱛᱟᱨᱯᱚᱨᱮ ᱫᱚ ᱦᱩᱭᱩᱜ ᱠᱟᱱᱟ ᱢᱟᱰ ᱯᱷᱞᱮᱴᱥ, ᱡᱟᱦᱟᱸ ᱫᱚᱠᱚ ᱢᱮᱛᱟᱜ ᱠᱟᱱᱟ ᱫᱩᱞᱫᱩᱞᱤ᱾ ᱛᱟᱦᱞᱮ ᱱᱚᱣᱟ ᱫᱚ ᱚᱠᱟᱴᱟᱜ ᱠᱟᱱᱟ? ᱚᱱᱮ ᱡᱮᱵᱚᱱ ᱞᱟᱹᱭ ᱠᱮᱫ ᱴᱮᱢᱵᱮᱡ ᱜᱷᱟᱴ ᱨᱮ ᱡᱟᱦᱟᱸ ᱵᱟᱹᱞᱤ ᱵᱚᱫᱚᱞ ᱛᱮ ᱯᱩᱞᱤ, ᱞᱚᱥᱚᱫ ᱮᱢᱟᱱ ᱠᱚ ᱥᱟᱧᱪᱟᱣ ᱠᱟᱛᱮ ᱞᱚᱥᱚᱫ ᱟᱱ ᱚᱛ ᱢᱩᱴᱷᱟᱹᱱ ᱛᱮᱭᱟᱨᱚᱜᱼᱟ, ᱚᱱᱟ ᱠᱚ ᱢᱮᱛᱟᱜ ᱠᱟᱱᱟ ᱡᱮ ᱫᱚᱞᱫᱚᱞᱤ ᱫᱚ᱾ ᱢᱟ ᱛᱚᱵᱮ ᱟᱨᱦᱚᱸ ᱛᱟᱺᱜᱤ ᱨᱮᱵᱚ ᱛᱟᱦᱮᱱ ᱢᱟ᱾ ᱱᱤᱱᱟᱹᱜ ᱦᱟᱹᱨᱤᱡ ᱜᱮ ᱱᱤᱭᱟᱹ ᱫᱚᱨᱭᱟ ᱦᱮᱞᱠᱟᱣᱟᱜ ᱥᱟᱧᱪᱟᱣ ᱠᱟᱹᱢᱤ ᱠᱟᱠᱷᱟᱱᱟᱜ ᱛᱮ ᱛᱮᱭᱟᱨᱚᱜ ᱠᱟᱱ ᱚᱛ ᱢᱩᱴᱷᱟᱹᱱ ᱫᱚ ᱪᱤᱛᱟᱹᱨ ᱟᱱᱛᱮᱧ ᱩᱫᱩᱜ ᱟᱵᱚᱱᱟ᱾ ᱢᱚᱡᱽ ᱛᱮᱯᱮ ᱟᱸᱡᱚᱢ ᱞᱮᱛᱟᱵᱚᱱ ᱠᱷᱟᱡ ᱚᱵᱚᱥᱥᱳᱭ ᱟᱵᱚᱣᱟᱜ ᱠᱟᱹᱢᱤ ᱨᱮ